ᱥᱟᱱᱟᱢ ᱠᱚ ᱥᱟᱹᱜᱩᱱ ᱫᱟᱨᱟᱢ᱾ ᱛᱚ ᱤᱧ ᱜᱮ ᱨᱩᱯᱟᱭ ᱢᱟᱱᱰᱤ᱾ ᱛᱚ ᱜᱟᱛᱮ ᱠᱚ, ᱛᱮᱦᱮᱧ ᱫᱚᱵᱚᱱ ᱦᱮᱡ ᱠᱟᱱᱟ ᱦᱟᱸᱜ ᱟᱵᱚ ᱟᱹᱛᱩ ᱥᱩᱨ ᱯᱟᱲᱟ ᱜᱨᱟᱢ ᱨᱮ ᱫᱩᱨᱜᱟ ᱯᱩᱡᱟᱹ ᱦᱩᱭᱩᱜ ᱠᱟᱱᱟ᱾ ᱛᱚ ᱚᱸᱰᱮ ᱫᱩᱨᱜᱟ ᱯᱩᱡᱟᱹ ᱧᱮᱞ ᱵᱚᱱ ᱦᱮᱡ ᱠᱟᱱᱟ ᱦᱟᱸᱜ᱾ ᱟᱨ ᱱᱚᱣᱟ ᱱᱚᱰᱮᱱᱟᱜ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱯᱤᱸᱰᱨᱟᱹ᱾ ᱛᱚ ᱜᱟᱛᱮ ᱠᱚ, ᱱᱚᱰᱮ ᱨᱮᱱ ᱠᱚᱢᱤᱴᱤ ᱯᱟᱨᱴᱤᱥᱤᱯᱮᱴ ᱫᱩᱨᱜᱟ ᱯᱩᱡᱟᱹ ᱩᱯᱚᱞᱚᱠᱠᱷᱮ ᱪᱮᱫ ᱠᱚ ᱦᱟᱯᱲᱟᱣ ᱠᱟᱫᱟ, ᱛᱚ ᱱᱤᱭᱟᱹ ᱥᱮᱨᱢᱟ ᱨᱮᱱᱟᱜ ᱚᱱᱟ ᱠᱚᱵᱚᱱ ᱧᱮᱞᱟ᱾ ᱟᱨ ᱱᱚᱰᱮᱱᱟᱜ ᱵᱷᱤᱭᱩ ᱠᱚᱵᱚᱱ ᱧᱮᱞᱟ, ᱟᱨ ᱵᱚᱸᱜᱟ ᱠᱚᱵᱚᱱ ᱧᱮᱞ ᱠᱚᱣᱟ, ᱟᱨ ᱚᱰᱤᱭᱮᱱᱥ ᱠᱚᱵᱚᱱ ᱧᱮᱞ ᱠᱚᱣᱟ᱾ ᱛᱚ ᱜᱟᱛᱮ ᱠᱚ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ ᱟᱨ ᱟᱞᱚᱵᱚᱱ ᱥᱠᱤᱯ ᱢᱟ᱾ ᱟᱨ ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ ᱦᱟᱸᱜ᱾ ᱛᱚ ᱜᱟᱛᱮ ᱠᱚ, ᱪᱚᱞᱚ ᱵᱚᱱ ᱛᱟᱦᱚᱞᱮ ᱢᱟᱲᱟᱝ ᱥᱮᱫ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱫᱩᱨᱜᱟᱹ ᱯᱩᱡᱟᱹ ᱢᱚᱱᱰᱚᱯ ᱵᱷᱤᱛᱤᱨ ᱨᱮ ᱢᱮᱱᱟᱜ ᱵᱚᱱᱟ ᱦᱟᱸᱜ᱾ ᱟᱨ ᱱᱤᱛᱚᱜ ᱫᱩᱨᱜᱟᱹ ᱯᱩᱡᱟᱹ ᱢᱚᱱᱰᱚᱯ ᱵᱷᱤᱛᱤᱨ ᱨᱮᱱᱟᱜ ᱵᱷᱤᱭᱩ ᱵᱚᱱ ᱧᱮᱞᱟ᱾ ᱟᱨ ᱱᱚᱰᱮᱱᱟᱜ ᱫᱩᱨᱜᱟᱹ ᱯᱩᱡᱟᱹ ᱢᱚᱱᱰᱚᱯ ᱵᱷᱤᱛᱤᱨ ᱨᱮᱱᱟᱜ ᱵᱷᱤᱭᱩ ᱵᱚᱱ ᱧᱮᱞᱟ ᱟᱨ ᱱᱚᱰᱮ ᱨᱮᱱ ᱵᱚᱸᱜᱟ ᱠᱚᱵᱚᱱ ᱧᱮᱞ ᱠᱚᱣᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱛᱚ ᱱᱚᱰᱮ ᱢᱚᱱᱰᱚᱯ ᱵᱷᱤᱛᱤᱨ ᱨᱮᱱᱟᱜ ᱵᱷᱤᱭᱩ ᱠᱚ ᱛᱚ ᱪᱮᱫ ᱞᱮᱠᱟ ᱧᱮᱞᱚᱜ ᱠᱟᱱᱟ᱾ ᱛᱚ ᱟᱹᱰᱤ ᱟᱹᱰᱤ ᱢᱚᱡᱽ, ᱟᱹᱰᱤ ᱱᱟᱯᱟᱭ ᱧᱮᱞᱚᱜ ᱠᱟᱱᱟ᱾ ᱛᱚ ᱥᱳ ᱵᱤᱭᱩᱴᱤᱯᱷᱩᱞ᱾ ᱟᱨ ᱱᱩᱠᱩ ᱚᱰᱤᱭᱮᱱᱥ ᱠᱚᱵᱚᱱ ᱧᱮᱞᱮᱫ ᱠᱚᱣᱟ, ᱛᱚ ᱱᱩᱠᱩ ᱵᱚᱸᱜᱟ ᱠᱚᱠᱚ ᱧᱮᱞᱮᱫ ᱠᱚᱣᱟ᱾ ᱟᱨ ᱦᱟᱱᱟ ᱯᱟᱥᱴᱟ ᱫᱚ ᱦᱟᱸᱜ ᱢᱮᱱᱟᱜ ᱠᱚᱣᱟ, ᱢᱚᱦᱤᱞᱟ ᱜᱨᱩᱯ ᱢᱮᱱᱟᱜ ᱠᱚᱣᱟ, ᱟᱨ ᱱᱚᱣᱟ ᱫᱷᱟᱨᱮ ᱫᱚ ᱡᱮᱱᱴᱥ᱾ ᱛᱚ ᱤᱧ ᱫᱚ ᱡᱮᱱᱴᱥ ᱫᱷᱟᱨᱮ ᱢᱤᱱᱟᱹᱧᱟ᱾ ᱛᱚ ᱵᱷᱤᱭᱩ ᱠᱚ ᱧᱮᱞ ᱛᱟᱵᱚᱱ ᱯᱮ᱾ ᱛᱚ ᱜᱟᱛᱮ ᱠᱚ, ᱱᱤᱛᱚᱜ ᱫᱚ ᱵᱚᱸᱜᱟ ᱵᱚᱱ ᱧᱮᱞ ᱠᱚᱣᱟ᱾ ᱛᱚ ᱜᱟᱛᱮ ᱠᱚ, ᱧᱮᱞ ᱫᱟᱲᱮᱭᱟᱠᱚ ᱠᱟᱱᱟ ᱯᱮ ᱵᱚᱸᱜᱟ, ᱛᱚ ᱪᱮᱫ ᱞᱮᱠᱟ ᱠᱚ ᱧᱮᱞᱚᱜ ᱠᱟᱱᱟ, ᱛᱚ ᱛᱤᱱᱟᱹᱜ ᱢᱚᱡᱽ, ᱛᱤᱱᱟᱹᱜ ᱱᱟᱯᱟᱭ ᱠᱚ ᱧᱮᱞᱚᱜ ᱠᱟᱱᱟ, ᱟᱨ ᱛᱤᱱᱟᱹᱜ ᱪᱮᱦᱨᱟ ᱫᱨᱤᱥᱥᱚ ᱠᱚᱠᱚ ᱩᱫᱩᱜ ᱠᱟᱫᱟ ᱠᱚ᱾ ᱢᱟ ᱫᱩᱨᱜᱟᱹ ᱫᱟᱜ ᱠᱚ ᱨᱟᱠᱟᱵ ᱦᱤᱡᱩᱜ ᱠᱟᱱᱟ᱾ ᱟᱨ ᱛᱚ ᱜᱟᱛᱮ ᱠᱚ, ᱪᱮᱫ ᱞᱮᱠᱟ ᱵᱚᱱ ᱠᱩᱥᱤᱭᱟᱠᱚ ᱠᱟᱱᱟ ᱵᱚᱸᱜᱟ ᱠᱚ, ᱟᱨ ᱠᱚᱢᱮᱱᱴ ᱠᱟᱛᱮ ᱵᱟᱲᱟᱭ ᱦᱚᱪᱚᱭ ᱛᱟᱵᱚᱱ ᱯᱮ᱾ ᱛᱚ ᱜᱟᱛᱮ ᱠᱚ, ᱱᱩᱠᱩ ᱜᱟᱨᱞᱥ ᱯᱮ ᱧᱮᱞᱮᱫ ᱠᱚᱣᱟ, ᱛᱚ ᱱᱩᱠᱩ ᱱᱚᱰᱮ ᱵᱚᱸᱜᱟ ᱠᱚ ᱧᱮᱞᱮᱫ ᱠᱚᱣᱟ ᱟᱨ ᱱᱚᱰᱮ ᱵᱚᱸᱜᱟ ᱥᱟᱶᱛᱮ ᱥᱮᱞᱯᱷᱤ ᱠᱚ ᱛᱩᱞᱟᱹᱜ ᱠᱟᱱᱟ ᱟᱨ ᱯᱨᱟᱩᱰ ᱠᱚ ᱯᱷᱤᱞ ᱫᱟᱠᱚ ᱟᱨ ᱤᱱᱡᱚᱭ ᱫᱟᱠᱚ᱾ ᱛᱚ ᱜᱟᱭᱤᱥ, ᱱᱤᱛᱚᱜ ᱫᱚ ᱯᱷᱟᱭᱱᱟᱞᱤ ᱵᱚᱸᱜᱟ ᱧᱮᱞ ᱠᱚ ᱦᱩᱭᱱᱟ ᱦᱟᱸᱜ, ᱟᱨ ᱫᱩᱨᱜᱟᱹ ᱯᱩᱡᱟᱹ ᱵᱷᱤᱛᱤᱨ ᱨᱮᱱᱟᱜ ᱢᱚᱱᱰᱚᱯ ᱨᱮᱱᱟᱜ ᱵᱞᱚᱜ ᱠᱚ ᱡᱚᱛᱚ ᱥᱩᱴ ᱦᱩᱭᱱᱟ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱟᱵᱚ ᱵᱟᱦᱨᱮ ᱨᱮ ᱢᱮᱱᱟᱜ ᱵᱚᱱᱟ, ᱟᱨ ᱵᱟᱦᱨᱮ ᱨᱮᱱᱟᱜ ᱵᱷᱤᱭᱩ ᱠᱚᱵᱚᱱ ᱧᱮᱞᱟ ᱟᱨ ᱚᱰᱤᱭᱮᱱᱥ ᱠᱚᱵᱚᱱ ᱧᱮᱞ ᱠᱚᱣᱟ᱾ ᱛᱚ ᱱᱚᱰᱮ ᱪᱮᱫ ᱞᱮᱠᱟ ᱚᱰᱤᱭᱮᱱᱥ ᱠᱚᱠᱚ ᱦᱤᱡᱩᱜᱼᱟ, ᱪᱮᱫ ᱞᱮᱠᱟ ᱵᱷᱤᱲ ᱢᱮᱱᱟᱜᱼᱟ, ᱛᱚ ᱚᱱᱟ ᱠᱚᱵᱚᱱ ᱧᱮᱞᱟ᱾ ᱟᱨ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱚᱰᱤᱭᱮᱱᱥ ᱠᱚ, ᱛᱚ ᱯᱨᱚᱪᱚᱱᱰᱚ ᱠᱚ ᱵᱷᱤᱲ ᱠᱟᱫᱟ ᱠᱚ᱾ ᱟᱨ ᱛᱚ ᱜᱟᱛᱮ ᱠᱚ, ᱪᱮᱫ ᱯᱮ ᱞᱟᱹᱭᱟ, ᱢᱟᱱᱮ ᱚᱱᱱᱚ ᱚᱱᱱᱚ ᱵᱚᱪᱷᱚᱨ ᱠᱷᱚᱱ ᱫᱚ, ᱢᱟᱱᱮ ᱱᱤᱭᱟᱹ ᱵᱚᱪᱷᱚᱨ ᱠᱷᱚᱱ ᱫᱚ ᱢᱟᱱᱮ ᱟᱹᱰᱤ ᱤᱱᱴᱟᱨᱮᱥᱴᱤᱝ, ᱢᱟᱱᱮ ᱫᱩᱨᱜᱟᱹ ᱯᱩᱡᱟᱹ ᱦᱚᱸ ᱢᱟᱱᱮ ᱥᱮᱨᱚᱠᱚᱢ ᱦᱩᱭ ᱠᱟᱱᱟ, ᱟᱨ ᱚᱸᱰᱮ ᱨᱮᱱ ᱯᱟᱨᱴᱤᱥᱤᱯᱮᱴ ᱦᱚᱸ ᱥᱮᱨᱚᱠᱚᱢ ᱠᱚ ᱠᱚᱨᱟᱣ ᱠᱟᱫᱟ ᱠᱚ᱾ ᱟᱨ ᱛᱚ ᱜᱟᱛᱮ ᱠᱚ, ᱚᱱᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱤᱛᱚᱜ ᱫᱚ ᱯᱷᱟᱭᱱᱟᱞᱤ ᱟᱵᱚ ᱜᱟᱹᱰᱭᱟᱹ ᱫᱷᱟᱨᱮ ᱨᱮ ᱢᱮᱱᱟᱜ ᱵᱚᱱᱟ᱾ ᱛᱚ ᱱᱚᱰᱮ ᱡᱟᱦᱟᱸ ᱱᱟᱨᱟᱭᱚᱱ ᱨᱮᱱᱟᱜ ᱡᱟᱦᱟᱸ ᱱᱚᱰᱮ ᱱᱟᱨᱟᱭᱚᱱ ᱵᱚᱸᱜᱟ ᱡᱟᱦᱟᱸ ᱨᱮ ᱜᱟᱹᱰᱭᱟᱹ ᱨᱮᱠᱚ ᱡᱩᱛ ᱠᱟᱫᱮᱭᱟ ᱠᱚ, ᱛᱚ ᱚᱸᱰᱮ ᱢᱮᱱᱟᱜ ᱵᱚᱱᱟ᱾ ᱛᱚ ᱱᱚᱰᱮᱱᱟᱜ ᱵᱷᱤᱭᱩ ᱧᱮᱞ ᱛᱟᱵᱚᱱ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱯᱮ ᱱᱚᱰᱮᱱᱟᱜ ᱵᱷᱤᱭᱩ ᱪᱮᱫ ᱞᱮᱠᱟ᱾ ᱟᱨ ᱛᱚ ᱜᱟᱛᱮ ᱠᱚ, ᱧᱮᱞ ᱫᱟᱲᱮᱭᱟᱭ ᱠᱟᱱᱟ ᱯᱮ ᱱᱟᱨᱟᱭᱚᱱ ᱵᱚᱸᱜᱟ ᱫᱟᱜ ᱛᱟᱞᱟᱨᱮ᱾ ᱛᱚ ᱫᱟᱜ ᱢᱚᱱᱮ ᱦᱩᱭᱩᱜ ᱠᱟᱱᱟ ᱡᱮ ᱫᱟᱜ ᱛᱟᱞᱟ ᱠᱷᱚᱱ ᱱᱟᱨᱟᱭᱚᱱ ᱵᱚᱸᱜᱟᱭ ᱩᱯᱮᱞ ᱨᱟᱠᱟᱵ ᱠᱟᱱᱟ᱾ ᱛᱚ ᱜᱟᱛᱮ ᱠᱚ, ᱡᱟᱣ ᱥᱮᱨᱢᱟ ᱫᱚ ᱡᱮᱢᱚᱱ ᱛᱟᱦᱮᱸ ᱞᱮᱱᱟ, ᱡᱮᱢᱚᱱ ᱞᱚᱠᱠᱷᱤ ᱱᱟᱨᱟᱭᱚᱱ ᱵᱤᱧ ᱪᱮᱛᱟᱱ ᱨᱮᱠᱤᱱ ᱫᱩᱲᱩᱵ ᱠᱟᱱᱟ ᱫᱟᱜ ᱛᱟᱞᱟᱨᱮ, ᱚᱱᱟ ᱫᱨᱤᱥᱥᱚ ᱠᱚ ᱩᱫᱩᱜ ᱞᱮᱫᱟ᱾ ᱛᱚ ᱱᱤᱭᱟᱹ ᱥᱮᱨᱢᱟ ᱫᱚ ᱱᱟᱨᱟᱭᱚᱱ ᱢᱚᱱᱮ ᱦᱩᱭᱩᱜ ᱠᱟᱱᱟ ᱡᱮ ᱫᱟᱜ ᱛᱟᱞᱟ ᱠᱷᱚᱱ ᱮ ᱩᱯᱮᱞ ᱨᱟᱠᱟᱵᱚᱜ ᱠᱟᱱᱟ᱾ ᱛᱚ ᱜᱟᱛᱮ ᱠᱚ, ᱱᱩᱭ ᱵᱚᱸᱜᱟ ᱪᱮᱫ ᱞᱮᱠᱟᱭ ᱧᱮᱞᱚᱜ ᱠᱟᱱᱟ, ᱛᱚ ᱞᱟᱹᱭ ᱛᱟᱵᱚᱱ ᱯᱮ᱾ ᱛᱚ ᱜᱟᱛᱮ ᱠᱚ, ᱱᱤᱛᱚᱜ ᱫᱚᱵᱚᱱ ᱧᱮᱞ ᱧᱟᱢ ᱫᱟᱲᱮᱭᱟᱜ ᱠᱟᱱᱟ ᱯᱮᱱᱰᱮᱞ ᱨᱮᱱᱟᱜ ᱵᱷᱤᱭᱩ᱾ ᱛᱚ ᱪᱮᱫ ᱞᱮᱠᱟ ᱧᱮᱞᱚᱜ ᱠᱟᱱᱟ, ᱛᱤᱱᱟᱹᱜ ᱢᱚᱡᱽ ᱟᱨ ᱛᱤᱱᱟᱹᱜ ᱱᱟᱯᱟᱭ ᱧᱮᱞᱚᱜ ᱠᱟᱱᱟ᱾ ᱛᱚ ᱜᱟᱛᱮ ᱠᱚ, ᱱᱚᱣᱟ ᱯᱮᱱᱰᱮᱞ ᱫᱚ ᱦᱩᱭᱩᱜ ᱠᱟᱱᱟ ᱯᱟᱲᱟᱜᱨᱟᱢ ᱫᱩᱨᱜᱟᱹ ᱯᱩᱡᱟᱹ ᱩᱛᱥᱚᱵᱽ ᱨᱮᱱᱟᱜ ᱯᱮᱱᱰᱮᱞ ᱠᱟᱱᱟ᱾ ᱢᱚᱱᱮ ᱦᱩᱭᱩᱜ ᱠᱟᱱᱟ ᱡᱮ ᱥᱚᱦᱚᱨ ᱨᱮᱱᱟᱜ ᱯᱮᱱᱰᱮᱞ ᱞᱮᱠᱟ, ᱡᱮ ᱥᱚᱦᱚᱨ ᱵᱟᱡᱟᱨ ᱨᱮ ᱡᱮᱢᱚᱱ ᱠᱚ ᱯᱮᱱᱰᱮᱞ ᱠᱚᱠᱚ ᱡᱩᱛᱟ ᱠᱚ᱾ ᱛᱚ ᱱᱚᱣᱟ ᱯᱟᱲᱟᱜᱨᱟᱢ ᱨᱮᱱᱟᱜ ᱯᱮᱱᱰᱮᱞ ᱦᱚᱸ ᱱᱩᱱᱟᱹᱜ ᱢᱚᱡᱽ ᱟᱨ ᱛᱤᱱᱟᱹᱜ ᱛᱚ ᱜᱟᱭᱤᱥ, ᱛᱮᱦᱮᱧ ᱫᱚ ᱦᱟᱸᱜ ᱱᱚᱰᱮᱱᱟᱜ ᱯᱨᱳᱜᱨᱟᱢ ᱢᱮᱱᱟᱜᱼᱟ᱾ ᱛᱚ ᱱᱚᱰᱮ ᱵᱟᱣᱩᱞ ᱥᱚᱝᱜᱤᱛ ᱢᱮᱱᱟᱜᱼᱟ, ᱟᱨ ᱵᱟᱣᱩᱞ ᱥᱚᱝᱜᱤᱛ ᱦᱚᱸ ᱢᱮᱱᱟᱜᱼᱟ, ᱟᱨ ᱟᱥᱟ ᱠᱚᱨᱮ ᱟᱨ ᱪᱮᱫ ᱠᱚ ᱢᱮᱱᱟᱜᱼᱟ, ᱚᱱᱟ ᱠᱚ ᱦᱟᱸᱜ ᱯᱨᱳᱜᱨᱟᱢ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱟᱨᱚ ᱠᱤᱪᱷᱩ ᱜᱟᱱ ᱦᱚᱭᱛᱳ ᱯᱨᱳᱜᱨᱟᱢ ᱠᱚ ᱢᱮᱱᱟᱜᱼᱟ᱾ ᱛᱚ ᱜᱟᱛᱮ ᱠᱚ, ᱵᱟᱣᱩᱞ ᱥᱚᱝᱜᱤᱛ ᱟᱸᱡᱚᱢ ᱞᱟᱹᱜᱤᱫ ᱚᱰᱤᱭᱳ ᱠᱚᱵᱚᱱ ᱧᱮᱞ ᱞᱮᱠᱷᱟᱱ, ᱛᱚ ᱪᱮᱫ ᱢᱟᱲᱟᱝ ᱨᱮ ᱯᱨᱚᱛᱷᱚᱢ ᱫᱚ ᱦᱚᱭᱛᱳ ᱵᱷᱩᱞ ᱟᱨ ᱨᱤᱞᱥ ᱠᱚ ᱧᱮᱞ ᱠᱚ ᱛᱟᱵᱚᱱ ᱯᱮ᱾ ᱛᱚ ᱜᱟᱛᱮ ᱠᱚ, ᱱᱚᱰᱮᱱᱟᱜ ᱵᱷᱤᱭᱩ ᱧᱮᱞ ᱛᱟᱵᱚᱱ ᱯᱮ᱾ ᱛᱚ ᱱᱚᱰᱮᱱᱟᱜ ᱵᱷᱤᱭᱩ ᱧᱮᱞ ᱛᱟᱵᱚᱱ ᱯᱮ᱾ তোমাদের কৃপাতে এলাম।